ᱪᱮᱫ ᱠᱚ ᱢᱮᱱᱟ, ᱱᱮᱛᱟᱨ ᱫᱚ ᱠᱟᱛᱷᱟ ᱤᱭᱟᱹ ᱠᱚᱲᱟ ᱠᱚ ᱠᱟᱛᱷᱟ ᱰᱟᱺᱜᱩᱣᱟᱹ ᱠᱩᱲᱤ ᱵᱟᱯᱮ ᱠᱩᱥᱤᱭᱟᱠᱚ ᱠᱟᱱᱟ᱾ ᱪᱤᱞᱤ ᱯᱮ ᱠᱩᱥᱤᱭᱟᱠᱚ ᱠᱟᱱᱟ? ᱢᱟᱱᱮ ᱦᱤᱞᱤ ᱫᱟᱹᱭ ᱛᱟᱠᱚ, ᱢᱟᱱᱮ ᱵᱟᱹᱦᱩ ᱠᱩᱲᱤ᱾ ᱵᱟᱝᱞᱟ ᱛᱮᱠᱚ ᱢᱮᱱᱟ ᱠᱟᱛᱷᱟ, ᱱᱮᱛᱟᱨ ᱫᱚ ᱵᱳᱣᱫᱤ ᱵᱟᱡᱟᱨ ᱪᱟᱞᱟᱜ ᱠᱟᱱᱟ᱾ ᱪᱮᱫᱟᱜ ᱪᱟᱞᱟᱜ ᱠᱟᱱᱟ? ᱚᱱᱟ ᱫᱚ ᱡᱚᱛᱚ ᱦᱚᱲ ᱵᱚᱱ ᱵᱟᱰᱟᱭ ᱜᱮᱭᱟ᱾ ᱢᱤᱫᱴᱮᱡ ᱰᱟᱺᱜᱩᱣᱟᱹ ᱠᱩᱲᱤᱢ ᱯᱚᱴᱟᱣ ᱞᱮᱠᱷᱟᱡ ᱪᱮᱫ ᱮ ᱢᱮᱛᱟᱢᱟ ᱵᱟᱲᱟᱭᱟᱢ? ᱤᱧ ᱫᱚ ᱟᱝᱨᱚᱵ ᱠᱤᱨᱤᱧᱟᱹᱧ ᱢᱮ, ᱤᱧ ᱫᱚ ᱪᱩᱨᱤ ᱠᱤᱨᱤᱧᱟᱹᱧ ᱢᱮ, ᱤᱧ ᱫᱚ ᱢᱟᱞᱟ ᱠᱚ ᱟᱨ ᱯᱚᱭᱥᱟ ᱤᱢᱟᱹᱧ ᱢᱮ, ᱟᱨ ᱠᱷᱟᱡ ᱞᱟᱹᱴᱩ ᱧᱚᱜ ᱰᱷᱟᱞᱠᱟ ᱢᱳᱵᱟᱭᱤᱞ ᱠᱤᱨᱤᱧᱟᱹᱧ ᱢᱮ᱾ ᱟᱨ ᱵᱟᱹᱦᱩ ᱠᱩᱲᱤᱢ ᱯᱚᱴᱟᱣ ᱞᱮᱠᱷᱟᱡ ᱴᱟᱠᱟ ᱯᱚᱭᱥᱟ ᱫᱚ ᱵᱟᱭ ᱠᱷᱚᱡᱚᱜᱼᱟ᱾ ᱪᱮᱫ ᱮ ᱢᱮᱱᱟ? ᱤᱨᱤᱞᱤᱧ ᱠᱚᱲᱟ ᱥᱟᱹᱜᱟᱹᱭ ᱛᱮᱱᱟᱭ ᱦᱩᱭᱩᱜ ᱠᱟᱱ ᱫᱚ᱾ ᱮ ᱱᱟ, ᱩᱱᱤ ᱴᱷᱮᱱ ᱫᱚ ᱞᱟᱹᱰᱩ ᱦᱚᱸ ᱵᱟᱹᱧ ᱠᱷᱚᱡᱚᱜᱼᱟ᱾ ᱤᱧ ᱠᱷᱟᱹᱞᱤ ᱥᱤᱵᱤᱞ ᱥᱤᱵᱤᱞᱮ ᱨᱚᱲ ᱞᱮᱱᱠᱷᱟᱡ ᱜᱮ ᱦᱩᱭᱱᱟ᱾ ᱵᱟᱠᱚ ᱢᱮᱱ ᱠᱟᱜᱼᱟ, ᱥᱤᱵᱤᱞ ᱥᱤᱵᱤᱞ ᱨᱚᱲ ᱞᱟᱸᱫᱟ ᱟᱞᱚᱢ ᱢᱟᱱᱟᱧ ᱯᱮᱲᱟ ᱫᱟᱫᱟ, ᱱᱚᱝᱠᱟᱱᱟᱜ ᱠᱟᱛᱷᱟ ᱠᱟᱱᱟ ᱠᱟᱛᱷᱟᱡ᱾ ᱟᱨ ᱚᱱᱟ ᱛᱮᱜᱮ ᱱᱮᱛᱟᱨ ᱠᱟᱛᱮ ᱵᱟᱹᱦᱩ ᱠᱩᱲᱤ ᱠᱚ ᱠᱚ ᱢᱮᱱᱟ, ᱡᱟᱦᱟᱸ ᱛᱤᱱᱟᱹᱜ ᱡᱟᱶᱟᱭ ᱠᱚᱲᱟ ᱢᱮᱱᱟᱭ ᱛᱤᱧ ᱱᱟ, ᱮᱱᱦᱚᱸ ᱴᱟᱭᱤᱢ ᱯᱟᱥ ᱫᱚ ᱫᱚᱨᱠᱟᱨᱤᱧ ᱜᱮᱭᱟ ᱤᱧ ᱫᱚ᱾ ᱮ ᱱᱟ, ᱥᱟᱭᱤᱰ ᱵᱷᱤᱞᱮᱱ ᱵᱟᱠᱚ ᱛᱟᱦᱮᱱ ᱠᱷᱟᱡ ᱨᱟᱹᱥᱠᱟᱹ ᱫᱚ ᱚᱠᱟᱨᱮ? ᱟᱨ ᱚᱱᱟ ᱛᱮᱜᱮ ᱱᱮᱛᱟᱨ ᱵᱳᱣᱫᱤ ᱵᱟᱡᱟᱨ ᱫᱚ ᱱᱚᱝᱠᱟᱱᱟᱜ ᱠᱟᱱᱟ, ᱠᱚᱲᱟ ᱠᱚ ᱢᱮᱱᱟ ᱠᱩᱲᱤ ᱠᱚ ᱵᱟᱹᱲᱤᱡᱼᱟ, ᱠᱩᱲᱤ ᱠᱚ ᱢᱮᱱᱟ ᱠᱚᱲᱟ ᱠᱚ ᱵᱟᱹᱲᱤᱡᱼᱟ᱾ ᱚᱠᱚᱭ ᱵᱚᱱ ᱵᱟᱹᱲᱤᱡᱼᱟ ᱵᱟᱲᱟᱭ ᱜᱮᱭᱟ ᱯᱮ? ᱮᱭᱟ, ᱠᱚᱲᱟ ᱫᱚ ᱪᱤᱠᱟᱹᱛᱮᱢ ᱵᱟᱹᱲᱤᱡᱚᱜᱼᱟ ᱢᱟᱥᱮ ᱞᱟᱹᱭ ᱢᱮ? ᱡᱟᱦᱟᱸ ᱛᱤᱱᱟᱹᱜ ᱪᱚᱥᱢᱟᱢ ᱞᱟᱜᱟᱣ, ᱡᱤᱱᱥ ᱯᱮᱱᱴ ᱮᱢ ᱦᱚᱨᱚᱜ, ᱠᱚᱲᱟ ᱫᱚ ᱵᱟᱹᱲᱤᱡ ᱮᱢ ᱧᱮᱞᱚᱜᱼᱟ? ᱟᱫᱚ ᱠᱟᱛᱷᱟᱡ ᱠᱩᱲᱤ ᱦᱚᱸ ᱵᱟᱠᱚ ᱵᱟᱹᱲᱤᱡᱼᱟ, ᱵᱟᱹᱦᱩ ᱠᱩᱲᱤ ᱪᱤᱠᱟᱹᱛᱮ ᱠᱚᱲᱟ ᱠᱚ ᱵᱟᱹᱲᱤᱡ ᱮ ᱵᱚᱱᱟ? ᱟᱢ ᱥᱟᱢᱟᱝ ᱨᱮ ᱡᱩᱫᱤ ᱠᱳᱱᱳ ᱵᱳᱣᱫᱤᱠᱮ ᱫᱮᱠᱷᱵᱮ, ᱛᱳᱢᱟᱨ ᱥᱟᱢᱱᱮ ᱡᱩᱫᱤ ᱯᱟᱛᱞᱟ ᱥᱟᱹᱲᱤ ᱯᱚᱨᱮ, ᱥᱮ ᱡᱩᱫᱤ ᱦᱤᱞ ᱡᱩᱛᱟ ᱞᱟᱜᱟᱭ, ᱛᱳᱢᱟᱨ ᱥᱟᱢᱱᱮ ᱫᱤᱭᱮ ᱡᱩᱫᱤ ᱦᱮᱴᱮ ᱡᱟᱭ, ᱰᱷᱤᱪᱚᱝ, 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 তুমি কি তাকিয়ে দেখবে কি দেখবে না? দেখবে, বাপরে, এটা কি যাচ্ছে রে বাবা। ᱟᱨ ᱚᱱᱟ ᱛᱮᱜᱮ ᱠᱚᱲᱟ ᱠᱚᱧ ᱢᱮᱛᱟ ᱯᱮᱭᱟ, ᱟᱵᱚ ᱠᱚᱲᱟ ᱫᱚ ᱭᱟ ᱡᱟᱦᱟᱸ ᱛᱤᱱᱟᱹᱜ ᱥᱴᱟᱭᱤᱞ, ᱡᱟᱦᱟᱸ ᱞᱮᱠᱟ ᱜᱮᱢ ᱛᱟᱲᱟᱢ, ᱠᱩᱲᱤ ᱫᱚᱭ ᱠᱚᱭᱚᱜ ᱟᱢᱟ? ᱵᱟᱭ ᱠᱚᱭᱚᱜ ᱟᱢᱟ᱾ ᱟᱫᱚ ᱩᱱᱤ ᱵᱷᱟᱞᱟ ᱱᱚᱜᱼᱚᱭ ᱰᱷᱤᱪᱚᱝ ᱰᱷᱤᱪᱚᱝ ᱮ ᱛᱟᱲᱟᱢᱟ, ᱪᱮᱫᱟᱜ ᱵᱟᱢ ᱠᱚᱭᱚᱜ ᱟᱭᱟ? ᱦᱮᱸ ᱥᱮ ᱵᱟᱝ? আর বৃষ্টি পড়ে পাতা নড়ে, হাতিটির মাথা নড়ে। আর বৃষ্টি পড়ে পাতা নড়ে, হাতিটির মাথা নড়ে। আর ছেলেরা খারাপ নয়, মেয়েরাই খারাপ করে, মেয়েরাই খারাপ করে। ᱥᱟᱹᱨᱤ ᱠᱟᱛᱷᱟ ᱠᱟᱱᱟ ᱵᱚᱭᱦᱟ᱾ ᱟᱨ ᱚᱱᱟ ᱛᱮᱜᱤᱧ ᱢᱮᱱᱟ, ᱛᱚᱵᱮ ᱵᱳᱣᱫᱤ ᱦᱤᱞᱤ ᱛᱟᱠᱚ ᱪᱮᱫ ᱠᱚ ᱢᱮᱱᱟ? ᱮ ᱱᱟ, ᱤᱧ ᱫᱚ ᱱᱟ ᱤᱨᱤᱞᱤᱧ ᱠᱚᱲᱟ ᱛᱟᱠᱚ ᱫᱚ ᱟᱹᱰᱤ ᱠᱚ ᱢᱚᱡᱟ᱾ ᱮ ᱱᱟ, ᱛᱤᱱᱟᱹᱜ ᱪᱚᱢᱟᱹᱧ ᱢᱮᱛᱟ ᱠᱚᱣᱟ ᱞᱟᱹᱰᱩ ᱟᱹᱜᱩ, ᱩᱱᱟᱹᱜ ᱜᱮ ᱞᱟᱹᱰᱩ ᱠᱚ ᱟᱹᱜᱩᱣᱟᱹᱧᱟ᱾ ᱟᱨ ᱚᱱᱟᱛᱮ ᱟᱯᱮ ᱠᱚᱲᱟ ᱦᱚᱸ ᱚᱱᱠᱟᱱ ᱥᱩᱡᱳᱜᱽ ᱯᱮ ᱥᱮᱸᱫᱽᱨᱟ ᱵᱟᱲᱟᱭᱟ᱾ ᱚᱱᱟᱛᱮ ᱦᱤᱱᱫᱤ ᱛᱮ ᱪᱮᱫ ᱠᱚ ᱢᱮᱱᱟ ᱵᱟᱲᱟᱭᱟᱢ? ᱟᱯᱮ ᱞᱮᱠᱟᱱ ᱡᱩᱣᱟᱹᱱ ᱠᱚᱲᱟ ᱠᱚ ᱪᱮᱫ ᱯᱮ ᱢᱮᱱᱟ? अरे सूखे हुए होठों पे गुलाबी लगा लो, अरे सूखे हुए होठों पे गुलाबी लगा लो, अरे घर में तुम्हारा भतार नहीं तो मुझे भी बुला लो, मुझे भी बुला लो᱾ ᱥᱟᱹᱨᱤ ᱠᱟᱛᱷᱟ ᱠᱟᱱᱟ ᱵᱚᱭᱦᱟ᱾ ᱟᱨ ᱚᱱᱟ ᱛᱮᱜᱮᱧ ᱢᱮᱱᱟ, ᱟᱯᱮ ᱡᱚᱛᱚ ᱠᱚᱜᱮ ᱨᱟᱹᱥᱠᱟᱹ ᱛᱟᱵᱚᱱ ᱯᱮ, ᱥᱟᱱᱟᱢ ᱦᱚᱲ ᱜᱮ, ᱡᱚᱛᱚ ᱦᱚᱲ ᱜᱮ ᱨᱟᱹᱥᱠᱟᱹ ᱞᱟᱹᱜᱤᱫ ᱵᱚᱱ ᱦᱮᱡ ᱠᱟᱱᱟ᱾ ᱟᱨ ᱠᱟᱹᱴᱤᱡ ᱠᱟᱹᱴᱤᱡ ᱠᱟᱛᱷᱟ ᱛᱮᱜᱮᱧ ᱨᱟᱹᱥᱠᱟᱹ ᱦᱚᱪᱚ ᱵᱚᱱᱟ᱾ ᱛᱚᱵᱮ ᱵᱟᱠᱚ ᱢᱮᱱ ᱠᱟᱜᱼᱟ, ᱱᱮᱛᱟᱨ ᱠᱟᱛᱮ ᱦᱤᱞᱤ ᱫᱟᱹᱭ ᱛᱟᱠᱚ ᱪᱮᱫ ᱠᱚ ᱢᱮᱱᱟ ᱵᱟᱰᱟᱭᱟᱢ? ᱤᱧ ᱫᱚ ᱱᱚᱰᱮ ᱫᱚ ᱟᱞᱚᱢ ᱧᱟᱯᱟᱢᱚᱜ ᱟᱢ ᱫᱟᱫᱟ ᱥᱟᱢᱟᱝ ᱨᱮᱫᱚ, ᱩᱠᱩ ᱪᱩᱠᱩ ᱞᱟᱝ ᱧᱟᱯᱟᱢᱟ᱾ ᱪᱮᱫ ᱞᱮᱠᱟ ᱩᱠᱩ ᱪᱩᱠᱩ ᱦᱤᱞᱤ ᱫᱟᱹᱭ ᱞᱟᱹᱭ ᱢᱮ? ᱮᱭᱟ, ᱵᱟᱢ ᱵᱟᱰᱟᱭᱟ ᱤᱧᱟᱹᱜ ᱱᱟᱢᱵᱟᱨ ᱫᱚ? ᱱᱟᱢᱵᱟᱨ ᱨᱮ ᱦᱟᱸᱜ ᱯᱷᱳᱱᱟᱹᱧ ᱢᱮ ᱟᱨ ᱢᱤᱫ ᱜᱷᱟᱹᱲᱤ ᱛᱮ ᱦᱟᱸᱜ ᱧᱟᱯᱟᱢᱟ᱾ ᱚᱱᱟᱛᱮ ᱪᱮᱫ ᱞᱮᱠᱟ ᱠᱚ ᱢᱮᱱᱫᱟ ᱵᱟᱰᱟᱭᱟᱢ? ᱪᱮᱫ ᱞᱮᱠᱟ ᱧᱤᱫᱟᱹ ᱠᱚ ᱧᱟᱯᱟᱢ ᱠᱟᱱᱟ ᱟᱸᱡᱚᱢ ᱢᱮ᱾ ᱟᱨᱮ 8 ᱵᱟᱡᱮ ᱨᱟᱱᱱᱟ ᱠᱚᱨᱤ 10 ᱵᱟᱡᱮ ᱠᱷᱟᱭ, ᱟᱨᱮ 8 ᱵᱟᱡᱮ ᱨᱟᱱᱱᱟ ᱠᱚᱨᱤ 10 ᱵᱟᱡᱮ ᱠᱷᱟᱭ, ᱟᱨ ᱨᱟᱛ 12টা তে তোমার ফোন আসলে আমি জঙ্গলে বেরিয়ে যাই, জঙ্গলে বেরিয়ে যাই᱾ ᱥᱟᱹᱨᱤ ᱠᱟᱛᱷᱟ ᱠᱟᱱᱟ ᱵᱚᱭᱦᱟ᱾ ᱟᱨ ᱚᱱᱟ ᱛᱮᱜᱮᱧ ᱢᱮᱱᱟ, ᱟᱯᱮ ᱡᱚᱛᱚ ᱠᱚᱜᱮ ᱨᱟᱹᱥᱠᱟᱹ ᱛᱟᱵᱚᱱ ᱯᱮ, ᱥᱟᱱᱟᱢ ᱦᱚᱲ ᱜᱮ ᱨᱟᱹᱥᱠᱟᱹ ᱞᱟᱹᱜᱤᱫ ᱵᱚᱱ ᱦᱮᱡ ᱠᱟᱱᱟ᱾ ᱟᱨ ᱠᱟᱹᱴᱤᱡ ᱠᱟᱹᱴᱤᱡ ᱠᱟᱛᱷᱟ ᱛᱮᱜᱮᱧ ᱨᱟᱹᱥᱠᱟᱹ ᱦᱚᱪᱚ ᱵᱚᱱᱟ᱾ ᱛᱚᱵᱮ ᱦᱚᱲ ᱛᱮᱫᱚ ᱚᱱᱠᱟ ᱫᱚ ᱵᱟᱝ᱾ ᱦᱚᱲ ᱛᱮ ᱪᱮᱫ ᱠᱚ ᱢᱮᱱ ᱠᱟᱜ ᱵᱟᱲᱟᱭᱟᱢ? ᱟᱨ ᱱᱮᱥ ᱵᱮᱱᱟᱣ ᱯᱟᱨᱠᱚᱢ ᱠᱟᱞᱚᱢ ᱮᱢ ᱛᱤᱧᱟ, ᱮ ᱦᱤᱞᱤ ᱫᱟᱹᱭ᱾ ᱟᱨ ᱱᱮᱥ ᱵᱮᱱᱟᱣ ᱯᱟᱨᱠᱚᱢ ᱠᱟᱞᱚᱢ ᱮᱢ ᱛᱤᱧᱟ, ᱟᱨ ᱟᱢᱟᱜ ᱜᱤᱛᱤᱡ ᱚᱲᱟᱜ ᱨᱮᱧ ᱪᱟᱞᱟᱜᱼᱟ, ᱥᱤᱞᱯᱤᱧ ᱟᱞᱚᱢ ᱥᱮᱧᱟ, ᱥᱤᱞᱯᱤᱧ ᱟᱞᱚᱢ ᱥᱮᱧᱟ᱾ ᱥᱟᱹᱨᱤ ᱠᱟᱛᱷᱟ ᱠᱟᱱᱟ ᱵᱚᱭᱦᱟ᱾ ᱩᱱ ᱥᱚᱢᱚᱭ ᱦᱤᱞᱤ ᱫᱟᱹᱭ ᱛᱟᱠᱚ ᱪᱮᱫ ᱠᱚ ᱢᱮᱱᱟ ᱵᱟᱲᱟᱭᱟᱢ? ᱟᱨᱮ ᱟᱯᱮ ᱠᱚᱲᱟ ᱯᱟᱹᱧᱪᱤ ᱯᱮ ᱰᱮᱸᱜᱟᱭᱟ ᱯᱟᱴᱮᱫ ᱵᱷᱚᱨᱜᱤ᱾ ᱟᱨᱮ ᱟᱯᱮ ᱠᱚᱲᱟ ᱯᱟᱹᱧᱪᱤ ᱯᱮ ᱰᱮᱸᱜᱟᱭᱟ ᱯᱟᱴᱮᱫ ᱵᱷᱚᱨᱜᱤ᱾ ᱟᱨ ᱱᱮᱛᱟᱨ ᱠᱟᱛᱮ ᱠᱩᱲᱤ ᱠᱚᱲᱟ ᱠᱚ ᱫᱩᱞᱟᱹᱲᱚᱜᱼᱟ ᱟᱴᱮᱫ ᱵᱷᱚᱨᱜᱤ, ᱟᱴᱮᱫ ᱵᱷᱚᱨᱜᱤ᱾ ᱥᱟᱹᱨᱤ ᱠᱟᱛᱷᱟ ᱠᱟᱱᱟ ᱵᱚᱭᱦᱟ᱾